ᱦᱮᱸᱫᱟᱭᱟ ᱪᱚᱭᱛᱟ, ᱟᱢ ᱫᱚ ᱠᱩᱢᱵᱽᱲᱩ ᱞᱮᱠᱟ ᱚᱠᱟᱛᱮᱭᱟᱢ ᱥᱚᱵᱚᱜ ᱥᱮᱱᱚᱜ ᱠᱟᱱᱟ? ᱰᱟᱹᱝᱨᱤ ᱜᱩᱯᱤ᱾ ᱦᱟᱴ, ᱰᱟᱹᱝᱨᱤ ᱜᱩᱯᱤ ᱫᱚ ᱵᱟᱝᱟ᱾ ᱟᱫᱚ? ᱰᱟᱹᱝᱨᱤ ᱯᱟᱱᱛᱮᱧ ᱪᱟᱞᱟᱜ ᱠᱟᱱᱟ᱾ ᱰᱟᱹᱝᱨᱤ ᱯᱟᱱᱛᱮ? ᱰᱟᱹᱝᱨᱤ ᱯᱟᱱᱛᱮᱧ ᱪᱟᱞᱟᱜᱼᱟ, ᱩᱭᱩᱝ ᱩᱭᱩᱝ ᱛᱤᱧ ᱪᱟᱞᱟᱜ ᱠᱟᱱ ᱛᱟᱦᱮᱱ᱾ ᱟᱢ ᱱᱚᱰᱮ ᱫᱚ ᱮᱠᱪᱩᱭᱮᱞᱤ ᱪᱮᱫ ᱮᱢ ᱪᱤᱠᱟᱹᱭᱮᱫ ᱛᱟᱦᱮᱱ ᱢᱟᱥᱮ? ᱪᱮᱫ ᱤᱧ ᱪᱤᱠᱟᱹᱭᱮᱫᱼᱟ? ᱪᱮᱫ ᱤᱧ ᱪᱤᱠᱟᱹᱭᱟ ᱵᱟᱢ ᱴᱷᱤᱠᱟᱹᱭᱮᱫᱼᱟ? ᱦᱳᱭ, ᱚᱱᱟ ᱠᱟᱛᱷᱟ ᱜᱮ᱾ ᱭᱟ, ᱩᱭᱩᱝ ᱢᱮ, ᱱᱚᱣᱟ ᱫᱚ ᱪᱮᱫ ᱠᱟᱱᱟ? ᱭᱟ, ᱱᱟᱰᱮᱢ ᱤᱡ ᱟᱠᱟᱜᱼᱟ ᱵᱟ? ᱭᱟ, ᱤᱡ ᱡᱚᱝ ᱜᱤᱧ ᱫᱩᱲᱩᱵ ᱞᱮᱱ, ᱟᱢ ᱫᱚ ᱪᱮᱫᱟᱜ ᱤᱧᱟᱜ ᱪᱮᱛᱟᱱ ᱨᱮ ᱜᱩᱲᱫᱟᱹᱣ ᱟᱛᱮᱫ ᱫᱚᱢ ᱯᱟᱨᱚᱢᱮᱱᱟ? ᱮᱠᱪᱩᱭᱮᱞᱤ ᱡᱤᱱᱤᱥᱴᱟ ᱦᱩᱭᱩᱜ ᱠᱟᱱᱟ, ᱦᱚᱨᱚᱵᱚᱨᱚ ᱵᱷᱤᱛᱤᱨ ᱨᱮ ᱟᱞᱮ ᱩᱱᱤ ᱡᱩᱢᱲᱤ ᱯᱟᱴᱷᱟᱱᱮ ᱟᱫ ᱟᱠᱟᱱ ᱛᱟᱞᱮᱭᱟ᱾ ᱚᱱᱟ ᱠᱷᱟᱹᱛᱤᱨ ᱩᱱᱤ ᱯᱟᱱᱛᱮ ᱤᱧ ᱵᱟᱵᱟᱭ ᱵᱷᱮᱡᱟ ᱟᱠᱟᱫᱤᱧᱟ, ᱵᱩᱡᱷᱟᱹᱣ ᱥᱮ? ᱟᱪᱪᱷᱟ, ᱟᱪᱪᱷᱟ᱾ ᱟᱢ ᱫᱚ ᱤᱡ ᱠᱟᱹᱢᱤ ᱤᱡ ᱢᱮ ᱛᱟᱞᱟᱝ, ᱤᱧ ᱫᱚ ᱪᱟᱞᱟᱜ ᱠᱟᱹᱢᱤᱧ ᱪᱟᱞᱟᱜ ᱠᱟᱱᱟ, ᱦᱳᱭ᱾ ᱟᱸᱡᱚᱢ ᱢᱮ, ᱟᱸᱡᱚᱢ ᱢᱮ, ᱟᱢ ᱢᱟ ᱛᱤᱥ ᱦᱚᱸ ᱵᱟᱹᱧ ᱧᱮᱞ ᱠᱟᱜ ᱢᱮᱭᱟ ᱰᱟᱹᱝᱨᱤ ᱜᱩᱯᱤ ᱥᱮᱱᱚᱜ᱾ ᱛᱮᱦᱮᱧ ᱫᱚᱭᱟ ᱪᱤᱠᱟᱹᱛᱮ ᱰᱟᱹᱝᱨᱤ ᱯᱟᱱᱛᱮ ᱫᱚᱢ ᱥᱮᱱᱚᱜ ᱠᱟᱱᱟ? ᱮᱠᱪᱩᱭᱮᱞᱤ ᱤᱧ ᱵᱟᱵᱟᱭ ᱜᱩᱯᱤᱭᱟ, ᱧᱮᱞ ᱟᱠᱟᱫᱮᱭᱟ᱾ ᱭᱟ, ᱩᱱᱤ ᱦᱟᱲᱟᱢ ᱦᱚᱲ ᱵᱮᱪᱟᱨᱟ ᱛᱮᱦᱮᱧ ᱠᱟᱹᱴᱤᱡ ᱟᱡᱟᱜ ᱦᱚᱲᱢᱚ ᱠᱚ ᱫᱩᱨᱵᱚᱞ ᱜᱮ ᱵᱩᱡᱷᱟᱹᱣᱮᱫᱼᱟ᱾ ᱟᱪᱪᱷᱟ, ᱟᱪᱪᱷᱟ᱾ ᱢᱮᱱᱟᱭ, "ᱥᱤᱥᱤᱨ ᱨᱮᱫᱚ ᱰᱟᱹᱝᱨᱤ ᱵᱟᱹᱧ ᱯᱟᱱᱛᱮ ᱫᱟᱲᱮᱭᱟᱜᱼᱟ ᱵᱮᱴᱟ, ᱫᱩ ᱟᱢ ᱪᱟᱞᱟᱣ ᱠᱟᱛᱮᱱ ᱯᱟᱱᱛᱮ ᱧᱚᱜᱮ ᱢᱮ ᱫᱩ᱾" ᱳᱦᱳ᱾ ᱡᱤᱱᱤᱥᱴᱟᱢ ᱴᱷᱤᱠᱟᱹ ᱠᱮᱜᱼᱟ? ᱦᱳᱭ᱾ ᱤᱧ ᱦᱚᱨᱚᱵᱚᱨᱚ ᱵᱷᱤᱛᱤᱨ ᱨᱮ ᱢᱤᱱᱟᱹᱧᱟ, ᱟᱢ ᱫᱚ ᱛᱟᱞᱟᱝ ᱤᱡ ᱢᱮ, ᱟᱨ ᱯᱮ ᱠᱷᱟᱞᱟᱜ ᱜᱟᱱ ᱤᱡ ᱢᱮ, ᱤᱧ ᱫᱩᱧ ᱪᱟᱞᱟᱜ ᱠᱟᱱᱟ, ᱦᱳᱭ᱾ ᱴᱷᱤᱠ ᱜᱮᱭᱟ, ᱴᱷᱤᱠ ᱜᱮᱭᱟ, ᱢᱟ, ᱦᱮᱸ᱾ ᱫᱩ ᱥᱮᱱ᱾ ᱠᱟᱛᱷᱟᱴᱟ ᱠᱟᱹᱴᱤᱡ ᱩᱲᱟᱹ ᱩᱲᱟᱹ ᱜᱤᱧ ᱵᱩᱡᱷᱟᱹᱣᱮᱜᱼᱟ᱾ ᱥᱟᱹᱨᱤᱜᱮ ᱪᱮᱫ ᱰᱟᱹᱝᱨᱤ ᱟᱫ ᱟᱠᱟᱱ ᱛᱟᱠᱚᱣᱟ? ᱦᱮᱸ, ᱡᱟᱦᱟᱸ ᱟᱠᱟᱱ ᱜᱮ, ᱟᱯᱱᱟᱨᱟᱜ ᱫᱚ ᱪᱮᱫ᱾ ᱦᱟᱯᱮ ᱟᱨ ᱯᱮ ᱠᱷᱟᱞᱟᱜ ᱜᱟᱱᱤᱧ ᱮᱢᱟ᱾ No, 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 no. ᱮ, ᱦᱤᱞᱤ᱾ ᱦᱮᱸ᱾ ᱱᱚᱛᱮ ᱫᱚ ᱪᱮᱫᱟᱜ ᱮᱢ ᱚᱰᱚᱠ ᱟᱠᱟᱱᱟ? ᱚᱠᱟᱛᱤᱧ ᱚᱰᱚᱠ ᱟᱠᱟᱱᱟ? ᱦᱳᱭ᱾ ᱚᱱᱟ ᱠᱟᱛᱷᱟ ᱜᱮᱛᱚ, ᱤᱧ ᱦᱚᱯᱚᱱ ᱮᱨᱟᱧ ᱯᱟᱱᱛᱮᱭᱮ ᱠᱟᱱᱟ᱾ ᱚᱦᱚ᱾ ᱱᱚᱛᱮ ᱜᱮ ᱚᱠᱟ ᱥᱮᱱ ᱦᱮᱡ ᱮᱱᱟ, ᱯᱟᱱᱛᱮ ᱯᱟᱱᱛᱮ ᱛᱮ ᱵᱟᱹᱧ ᱧᱟᱢᱮ ᱠᱟᱱᱟ, ᱱᱚᱛᱮ ᱜᱤᱧ ᱦᱮᱡ ᱟᱠᱟᱱᱟ᱾ ᱟᱯᱮ ᱵᱤᱴᱤ ᱵᱟ? ᱦᱳᱭ᱾ ᱟᱫᱚ ᱦᱤᱞᱤ, ᱟᱢᱮᱢ ᱵᱟᱰᱟᱭ ᱜᱮᱭᱟ, ᱱᱚᱣᱟ ᱡᱟᱭᱜᱟ ᱠᱚᱨᱮ ᱫᱚ ᱤᱧᱤᱧ ᱦᱮᱡ ᱵᱟᱲᱟᱜ ᱜᱮᱭᱟ ᱛᱟᱞᱟᱨᱮ ᱛᱟᱞᱟᱨᱮ᱾ ᱟᱫᱚ ᱢᱟᱥᱮ ᱴᱷᱤᱠ ᱚᱠᱛᱚ ᱨᱮᱢ ᱦᱮᱡ ᱮᱱᱟ, ᱤᱧ ᱯᱩᱨᱟᱹᱢ ᱠᱷᱟᱨᱟᱯ ᱪᱟᱵᱟ᱾ ᱤᱧ ᱵᱟᱲᱟᱭᱟ ᱱᱚᱰᱮᱢ ᱫᱩᱲᱩᱵ ᱩᱛᱟᱹᱨ ᱟᱠᱟᱱᱟ ᱢᱮᱱᱛᱮ᱾ ᱟᱢ ᱫᱚ ᱵᱟᱢ ᱵᱟᱲᱟᱭᱟ? ᱵᱟᱝᱟ ᱥᱮ᱾ ᱢᱮᱱ ᱫᱚ ᱵᱟᱢ ᱧᱮᱞ ᱠᱟᱫᱤᱧᱟ? ᱵᱟᱹᱧ ᱧᱮᱞ ᱟᱠᱟᱫ ᱢᱮᱭᱟ᱾ ᱱᱟᱥᱮᱱᱟᱜ ᱦᱚᱸ ᱵᱟᱝ? ᱵᱟᱝ᱾ ᱥᱟᱹᱨᱤᱢ ᱞᱟᱹᱭᱮᱜᱼᱟ? ᱥᱟᱹᱨᱤ ᱜᱮ, ᱚᱱᱟ ᱫᱚᱱ ᱟᱸᱡᱚᱢ ᱛᱮᱜᱤᱧ ᱠᱚᱭᱚᱜ ᱨᱩᱣᱟᱹᱲ ᱞᱮᱫ᱾ ᱚᱦᱚ, ᱫᱚᱱ ᱟᱸᱡᱚᱢ ᱛᱮ? ᱦᱳᱭ᱾ ᱚ, ᱵᱟᱢ ᱵᱟᱲᱟᱭᱟ ᱪᱮᱫ ᱤᱧ ᱪᱤᱠᱟᱹᱭᱮᱫ ᱛᱟᱦᱮᱸᱫ? ᱵᱟᱝ᱾ ᱦᱳᱭ, ᱱᱟᱯᱟᱭ ᱮᱱᱟ, ᱱᱟᱯᱟᱭ ᱮᱱᱟ᱾ ᱟᱫᱚ ᱦᱤᱞᱤ, ᱤᱧ ᱫᱚ ᱵᱟᱹᱧ ᱧᱮᱞ ᱠᱟᱫᱮᱭᱟ ᱟᱯᱮ ᱵᱤᱴᱤ ᱫᱚ, ᱵᱩᱡᱷᱟᱹᱣ᱾ ᱟᱢ ᱫᱚ ᱨᱩᱣᱟᱹᱲ ᱡᱚᱝᱟᱜ ᱢᱮ, ᱦᱟᱱᱛᱮ ᱨᱮ ᱯᱟᱱᱛᱮ ᱢᱮ, ᱱᱚᱛᱮ ᱫᱚ ᱪᱤᱞᱤ ᱦᱚᱸ ᱵᱟᱠᱚ ᱦᱤᱡᱩᱜᱼᱟ᱾ ᱱᱚᱛᱮ ᱜᱮ ᱯᱟᱪᱮ ᱦᱮᱡ ᱟᱠᱟᱱᱟ, ᱦᱟᱯᱮ ᱚᱱᱛᱮ ᱢᱟᱲᱟᱝ ᱥᱮᱱᱤᱧ ᱪᱟᱞᱟᱣ ᱦᱟᱱᱛᱮ ᱟᱨᱦᱚᱸᱢ ᱥᱮᱱᱚᱜᱼᱟ? ᱦᱳᱭ᱾ ᱦᱚᱸ, ᱫᱩ ᱥᱮᱱᱚᱜ ᱢᱮ᱾ ᱥᱟᱲᱟ ᱛᱮᱦᱮᱧ ᱫᱚ ᱤᱧ ᱫᱚ ᱥᱩᱠ ᱛᱮᱜᱮ ᱵᱟᱹᱧ ᱤᱡ ᱫᱟᱲᱮᱭᱟᱜᱼᱟ᱾ ᱭᱟ, ᱢᱤᱫᱴᱟᱝ ᱛᱟᱭᱚᱢ ᱢᱤᱫ ᱦᱚᱲ ᱠᱚ ᱥᱮᱴᱮᱨᱚᱜ ᱠᱟᱱᱟ, ᱟᱫᱚ ᱪᱤᱠᱟᱹᱛᱮᱢ ᱫᱩᱲᱩᱵᱼᱟ ᱢᱟᱥᱮ? ᱦᱟᱯᱮ, ᱱᱤᱝᱠᱟᱹ ᱛᱮᱜᱮ ᱚᱲᱟᱜ ᱤᱧ ᱪᱟᱞᱟᱣ ᱞᱮᱱ ᱜᱮ᱾ ᱦᱮᱛᱮᱭᱟ, ᱤᱧᱟᱹᱜ ᱚᱨᱡᱮᱱᱴ ᱵᱮᱲᱟ ᱨᱮ ᱪᱮᱫᱟᱜ ᱟᱢ ᱫᱚ ᱢᱟᱥᱮ ᱱᱚᱝᱠᱟᱢ ᱰᱤᱥᱴᱟᱵ ᱤᱧ ᱠᱟᱱᱟ? ᱚᱨᱡᱮᱱᱴ ᱵᱮᱲᱟ? ᱚᱨᱡᱮᱱᱴ ᱵᱮᱲᱟ ᱵᱟᱝ ᱠᱟᱱ ᱪᱮᱛᱟ? ᱪᱮᱫ ᱚᱨᱡᱮᱱᱴ ᱭᱟ? ᱭᱟ, ᱛᱮᱦᱮᱧ ᱦᱚᱸ ᱟᱞᱮ ᱚᱸᱰᱮ ᱡᱩᱢᱲᱤ ᱯᱮᱴᱷᱟᱲᱮ ᱟᱫ ᱟᱠᱟᱱᱟ᱾ ᱡᱩᱢᱲᱤ ᱯᱮᱴᱷᱟᱲ? ᱚᱱᱟ ᱠᱷᱟᱹᱛᱤᱨ ᱜᱮᱛᱚ ᱤᱧ ᱢᱟ ᱟᱯᱮ ᱥᱮᱱ ᱢᱟ ᱱᱚᱛᱮ ᱨᱤᱧ ᱜᱚᱦᱟᱲ ᱦᱮᱡ ᱟᱠᱟᱱᱟ᱾ ᱟᱫᱚ ᱢᱤᱫᱴᱟᱝ ᱠᱟᱛᱷᱟ ᱞᱟᱹᱭ ᱢᱮ, ᱥᱟᱹᱨᱤ ᱥᱟᱹᱨᱤᱢ ᱞᱟᱹᱭᱟ, ᱦᱮᱸ? ᱚᱠᱟ ᱠᱟᱛᱷᱟ? ᱫᱤᱱ ᱦᱤᱞᱳᱜ ᱜᱮ ᱟᱯᱮ ᱨᱮᱱ ᱫᱚ ᱪᱮᱫ ᱠᱚ ᱟᱫᱚᱜ ᱠᱟᱱᱟ, ᱰᱟᱹᱝᱨᱤ, ᱢᱤᱦᱩ, ᱢᱮᱨᱚᱢ? ᱭᱟ, ᱢᱤᱦᱩ ᱢᱮᱨᱚᱢ ᱫᱚ ᱵᱟᱝ ᱜᱮ᱾ ᱦᱮᱸ᱾ ᱩᱱᱤ ᱟᱞᱮ ᱡᱩᱢᱲᱤ ᱯᱮᱴᱷᱟᱲ ᱵᱟᱝ, ᱫᱤᱱ ᱦᱤᱞᱳᱜ ᱱᱚᱛᱮ ᱜᱮ ᱛᱟᱞᱟᱢ ᱯᱤᱰᱨᱟᱹᱣ ᱦᱤᱡᱩᱜ ᱠᱟᱱᱟ᱾ ᱟᱪᱪᱷᱟ, ᱤᱱ ᱦᱤᱞᱳᱜ ᱪᱤᱞᱤ ᱟᱫ ᱞᱮᱱᱟ? ᱭᱟ, ᱤᱱ ᱦᱤᱞᱳᱜ ᱦᱚᱸ ᱩᱱᱤ ᱜᱮ᱾ ᱤᱱ ᱦᱤᱞᱳᱜ ᱦᱚᱸ ᱩᱱᱤ ᱜᱮ? ᱤᱱ ᱦᱤᱞᱳᱜ ᱦᱚᱸ ᱩᱱᱤ ᱜᱮ ᱯᱟᱨᱟ ᱟᱫ ᱞᱮᱱ ᱠᱷᱟᱹᱛᱤᱨ ᱱᱚᱛᱮᱧ ᱦᱮᱡ ᱞᱮᱱᱟ᱾ ᱟᱫᱚ ᱛᱮᱦᱮᱧ ᱦᱚᱸ ᱩᱱᱤ ᱜᱮ? ᱛᱮᱦᱮᱧ ᱦᱚᱸ ᱩᱱᱤ ᱜᱮ ᱟᱫ ᱟᱠᱟᱱᱟᱭ ᱯᱟᱨᱟ᱾ ᱧᱟᱢᱮᱫ ᱠᱚᱣᱟᱢ ᱥᱮ? ᱭᱟ, ᱤᱱᱟᱹ ᱦᱤᱞᱳᱜ ᱯᱟᱨᱟ ᱟᱯᱮ ᱚᱱᱟ ᱪᱷᱟᱴᱠᱟ ᱥᱮᱱ ᱨᱤᱧ ᱧᱟᱢ ᱠᱮᱫᱮᱭᱟ᱾ ᱟᱪᱪᱷᱟ᱾ ᱚᱱᱟ ᱠᱷᱟᱹᱛᱤᱨ ᱜᱮ ᱯᱟᱨᱟ ᱤᱧ ᱢᱮᱱ ᱞᱮᱫᱟ ᱛᱮᱦᱮᱧ ᱦᱚᱸ ᱱᱚᱛᱮ ᱜᱮ ᱦᱮᱡ ᱟᱠᱟᱱᱟ᱾ ᱟᱪᱪᱷᱟ᱾ ᱚᱱᱟᱛᱤᱧ ᱦᱮᱡ ᱟᱠᱟᱱᱟ ᱥᱮ ᱟᱫᱚ᱾ ᱫᱤᱫᱤ, ᱫᱤᱫᱤ, ᱤᱧ ᱛᱟᱞᱟᱝ ᱪᱟᱞᱟᱣ ᱩᱛᱟᱹᱨ ᱞᱮᱱ ᱜᱤᱧ᱾ ᱦᱮᱸ, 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 ᱭᱟ, ᱟᱞᱮ ᱴᱚᱞᱟ ᱥᱮᱫ ᱨᱮᱜᱮ ᱫᱤᱱᱮ ᱦᱤᱡᱩᱜ ᱠᱟᱱ ᱫᱚ᱾ ᱠᱟᱛᱷᱟ ᱪᱮᱫ? ᱢᱟᱲᱟᱝ ᱢᱟ ᱵᱟᱭ ᱦᱤᱡᱩᱜ ᱛᱟᱦᱮᱸᱫ᱾ ᱩᱦᱩᱸ, ᱯᱟᱸᱡᱟ ᱦᱩᱭᱟᱹᱧᱟ᱾ ᱛᱮᱦᱮᱧ ᱫᱚ ᱯᱟᱸᱡᱟ ᱦᱩᱭᱟᱹᱧᱟ᱾ ᱥᱟᱹᱨᱤᱜᱮ ᱱᱩᱭ ᱫᱚ ᱯᱮᱴᱷᱟᱬᱮ ᱯᱟᱱᱛᱮᱭᱮᱫ ᱠᱚᱣᱟᱭ ᱥᱮ ᱟᱨ ᱪᱤᱞᱤ ᱯᱟᱱᱛᱮᱭᱮᱫ ᱠᱚᱣᱟᱭ? ᱦᱟᱯᱮ ᱞᱟᱝ ᱮᱢᱟᱢ ᱠᱟᱱᱟ᱾ ᱤᱪᱩ᱾ ᱟᱭ᱾ ᱭᱟ, ᱫᱤᱱ ᱦᱤᱞᱳᱜ ᱟᱢ ᱫᱚ ᱱᱚᱝᱠᱟ ᱪᱮᱫᱟᱜ ᱢᱟᱥᱮᱢ ᱦᱤᱡᱩᱜ ᱠᱟᱱᱟ? ᱤᱧ ᱫᱚ ᱵᱚᱛᱚᱨ ᱜᱤᱧ ᱵᱩᱡᱷᱟᱹᱣ ᱪᱟᱵᱟ ᱠᱮᱜᱼᱟ᱾ ᱟᱨ ᱵᱚᱛᱚᱨᱚᱜ ᱟᱢ ᱪᱮᱫ? ᱤᱧ ᱢᱟ ᱵᱟᱹᱧ ᱵᱚᱛᱚᱨᱚᱜ ᱠᱟᱱᱟ, ᱟᱢ ᱫᱚ ᱪᱮᱫᱟᱜ ᱮᱢ ᱵᱚᱛᱚᱨᱚᱜ ᱠᱟᱱᱟ ᱢᱟᱥᱮ? ᱟᱨ ᱵᱟᱹᱧ ᱵᱚᱛᱚᱨᱚᱜᱼᱟ? ᱟᱪᱪᱷᱟ, ᱟᱢ ᱡᱚ ᱫᱤᱱᱮᱢ ᱦᱤᱡᱩᱜ ᱠᱟᱱᱟ, ᱤᱧ ᱠᱟᱠᱟ ᱫᱤᱱ ᱚᱱᱟ ᱦᱚᱨ ᱛᱮᱜᱮ ᱛᱟᱥ ᱠᱷᱮᱞᱳ ᱪᱟᱞᱟᱜ ᱠᱟᱱᱟ, ᱟᱫᱚᱢ ᱧᱟᱢᱮ ᱠᱟᱱᱟ ᱥᱮ ᱵᱟᱝ ᱩᱱᱤ ᱠᱚᱫᱚ ᱢᱟᱥᱮ? ᱚᱠᱚᱭ, ᱚᱠᱚᱭ ᱩᱱᱤ ᱠᱩᱥᱟᱹᱞ? ᱦᱳᱭ, ᱦᱳᱭ᱾ ᱠᱩᱥᱟᱹᱞ ᱫᱚ ᱫᱤᱱ ᱜᱤᱧ ᱧᱟᱢᱮ ᱠᱟᱱᱟ, ᱧᱟᱢ ᱫᱚ, ᱵᱩᱡᱷᱟᱹᱣ ᱥᱮ᱾ ᱟᱫᱚ? ᱢᱤᱫ ᱫᱤᱱ ᱢᱟ ᱤᱡ ᱡᱚᱝ ᱨᱤᱧ ᱧᱟᱢ ᱞᱮᱫᱮᱭᱟ ᱢᱟᱲᱟᱝ ᱫᱮᱠᱷᱟ᱾ ᱩᱰᱤ ᱵᱮᱠᱟᱨ ᱠᱟᱛᱷᱟ, ᱟᱡᱟᱜ ᱤᱡ ᱪᱮᱛᱟᱱ ᱨᱤᱧ ᱜᱩᱲᱫᱟᱹᱣ ᱟᱠᱟᱱ ᱛᱟᱦᱮᱸ᱾ ᱤᱱᱟᱹ ᱯᱚᱨᱮ ᱦᱚᱸ ᱟᱢ ᱴᱷᱮᱱ ᱫᱚ ᱫᱩᱞᱟᱹᱲ ᱡᱟᱞᱟ ᱪᱤᱠᱟᱹᱭᱟᱢ, ᱯᱩᱨᱟᱹ ᱧᱟᱯᱟᱢ ᱞᱟᱹᱜᱤᱫ ᱤᱧ ᱥᱚᱵᱚᱜ ᱥᱮᱴᱮᱨ ᱩᱛᱟᱹᱨᱚᱜ ᱠᱟᱱ ᱜᱮᱭᱟ᱾ ᱚᱱᱟ ᱨᱮᱜᱮ ᱥᱮᱭᱟ ᱜᱮ ᱥᱚᱭᱤᱧ ᱠᱟᱱ ᱛᱟᱦᱮᱱ ᱤᱱᱟᱹ ᱦᱤᱞᱳᱜ ᱫᱚ᱾ ᱤᱱᱟᱹ ᱦᱤᱞᱳᱜ ᱟᱫᱚ ᱵᱟᱠᱷᱟᱱ᱾ ᱦᱳᱭ, ᱫᱚᱢᱮ ᱨᱟᱹᱜᱤᱭᱟ᱾ ᱫᱚᱢᱮ ᱨᱟᱹᱜᱤᱭᱟ? ᱭᱟᱭ ᱨᱟᱹᱜᱤᱭᱮᱱ ᱵᱟᱝ ᱮ ᱨᱚᱜᱟᱭᱮᱱ, ᱤᱧᱟᱜ ᱫᱚ ᱪᱮᱫ ᱪᱟᱞᱟᱜ ᱠᱟᱱ ᱛᱤᱧᱟ? ᱤᱧ ᱢᱟ ᱟᱢᱟᱜ ᱫᱩᱞᱟᱹᱲ ᱧᱟᱢ ᱠᱷᱟᱹᱛᱤᱨ ᱥᱤᱧ ᱧᱤᱫᱟᱹ ᱨᱮ ᱧᱤᱫᱟᱹ ᱜᱤᱧ ᱫᱟᱹᱲ ᱦᱤᱡᱩᱜ ᱠᱟᱱ ᱫᱤᱱ ᱜᱮ ᱟᱫᱚ᱾ ᱫᱟᱹᱲ ᱦᱤᱡᱩᱜ ᱵᱟᱭ ᱪᱮᱛᱟᱱ᱾ ᱟᱨ ᱢᱤᱫ ᱫᱷᱟᱣ ᱡᱩᱫᱤ ᱫᱷᱚᱨᱟᱣ ᱠᱟᱜ ᱢᱮ ᱥᱮ, ᱛᱚᱞ ᱟᱛᱮ ᱫᱚᱢᱮ ᱚᱫᱷᱟᱣ ᱢᱮᱭᱟᱭ᱾ ᱚᱱᱟ ᱠᱷᱟᱹᱛᱤᱨ ᱤᱧ ᱢᱮᱱᱮᱜᱼᱟ, ᱧᱤᱫᱟᱹ ᱧᱟᱯᱟᱢ ᱠᱚᱫᱚ ᱵᱚᱱᱫ ᱠᱟᱜ ᱢᱮ, ᱢᱳᱵᱟᱭᱤᱞ ᱛᱮᱞᱟᱝ ᱠᱟᱛᱷᱟᱜᱼᱟ᱾ ᱢᱳᱵᱟᱭᱤᱞ ᱛᱮᱞᱟᱝ ᱠᱟᱛᱷᱟᱜᱼᱟ, ᱤᱱᱟᱹ ᱠᱷᱟᱱ ᱫᱚ ᱵᱟᱠᱚ ᱫᱷᱚᱨᱟᱣ ᱞᱟᱝᱟ᱾ ᱚᱱᱟ ᱢᱟ ᱴᱷᱤᱠ ᱠᱟᱛᱷᱟ ᱜᱮ ᱫᱚ᱾ ᱭᱟ, ᱢᱳᱵᱟᱭᱤᱞ ᱛᱮᱫᱚ ᱧᱮᱯᱮᱞ ᱵᱟᱝ ᱜᱟᱱᱚᱜ ᱫᱚ, ᱠᱷᱟᱹᱞᱤᱢ ᱨᱚᱯᱚᱲᱟ, ᱧᱟᱯᱟᱢ ᱦᱚᱸ ᱵᱟᱭ ᱜᱟᱱᱚᱜᱼᱟ᱾ ᱢᱮᱱᱠᱷᱟᱱ ᱢᱤᱫᱴᱟᱝ ᱠᱟᱛᱷᱟᱢ ᱵᱟᱲᱟᱭᱟ ᱥᱮ? ᱪᱮᱫ? ᱮᱭᱟ, ᱯᱩᱥᱤ ᱜᱩᱱᱩᱨ ᱜᱟᱹᱰᱤ ᱧᱤᱫᱟᱹᱭ ᱫᱟᱹᱲᱟ᱾ ᱯᱩᱥᱤ ᱜᱩᱱᱩᱨ ᱜᱟᱹᱰᱤ ᱜᱮᱥᱮ ᱧᱤᱫᱟᱹᱭ ᱫᱟᱹᱲᱟ? ᱟᱢ ᱥᱮᱛᱟ ᱜᱩᱱᱩᱨ ᱜᱟᱹᱰᱤ ᱛᱮ ᱫᱤᱱ ᱵᱮᱲᱟ ᱵᱟᱢ ᱦᱤᱡᱩᱜ ᱠᱟᱱᱟ? ᱮᱫᱚ, ᱫᱤᱱ ᱵᱮᱲᱟ ᱢᱟᱢ ᱦᱤᱡᱩᱜᱼᱟ, ᱟᱫᱚ ᱢᱮᱱᱠᱷᱟᱱ ᱥᱮᱛᱟ ᱜᱩᱱᱩᱨ ᱜᱟᱹᱰᱤᱢ ᱧᱟᱢᱟ, ᱛᱚᱵᱮ ᱛᱚᱢ ᱦᱤᱡᱩᱜᱼᱟ ᱟᱫᱚ᱾ ᱪᱮᱫᱟᱜ ᱵᱟᱢ ᱧᱟᱢᱟ? ᱵᱟᱝᱟ, ᱵᱟᱝᱟ, ᱪᱮᱫᱟᱜ ᱵᱟᱢ ᱧᱟᱢᱟ? ᱪᱤᱠᱟᱹᱛᱮᱢ ᱧᱟᱢᱟ? ᱵᱟᱝᱟ, ᱵᱟᱝᱟ, ᱟᱢ ᱜᱮ ᱞᱟᱹᱭ ᱢᱮ, ᱪᱤᱠᱟᱹᱛᱮᱢ ᱧᱟᱢᱟ? ᱭᱟ, ᱥᱮᱛᱟ ᱜᱩᱱᱩᱨ ᱜᱟᱹᱰᱤ ᱢᱟ ᱡᱚᱛᱚ ᱱᱚᱲ ᱜᱚᱡᱟᱜ ᱵᱷᱟᱲᱟ ᱛᱮ ᱪᱟᱞᱟᱜ ᱠᱟᱱ᱾ ᱛᱚᱵᱮ ᱫᱚ ᱵᱟᱛᱟᱣ ᱢᱮ᱾ ᱭᱟ, ᱵᱟᱹᱧ ᱦᱟᱛᱟᱣᱟ᱾ ᱵᱟᱛᱟᱣ ᱢᱮ᱾ ᱵᱟᱹᱧ ᱦᱟᱛᱟᱣᱟ᱾ ᱟᱢ ᱵᱟᱛᱟᱣ ᱢᱮ᱾ ᱢᱮᱛᱟᱫ ᱢᱮᱫᱚᱧ ᱵᱟᱹᱧ ᱦᱟᱛᱟᱣᱟ᱾ ᱵᱟᱝᱟ, ᱵᱟᱝᱟ᱾ ᱪᱮᱫ ᱵᱟᱛᱟᱣ, ᱦᱟᱛᱟᱣ, ᱵᱟᱛᱟᱣ, ᱦᱟᱛᱟᱣ, ᱵᱟᱛᱟᱣ, ᱦᱟᱛᱟᱣ, ᱵᱟᱛᱟᱣ? ᱪᱮᱫ ᱪᱟᱹᱞᱩ ᱟᱠᱟᱱᱟ ᱱᱚᱰᱮ? ᱮᱠᱪᱩᱭᱮᱞᱤ, ᱠᱩᱥᱚᱞ ᱥᱟᱨ, ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱹᱵᱤᱱ ᱱᱚᱣᱟ ᱦᱟᱯᱟ ᱥᱟᱵ ᱠᱟᱛᱮ ᱱᱚᱝᱠᱟ ᱛᱮᱵᱤᱱ ᱦᱮᱡ ᱮᱱᱟ? ᱳᱦᱳ ᱦᱳ ᱦᱳ᱾ ᱤᱱᱟᱹ ᱦᱤᱞᱳᱜ ᱡᱟ ᱚᱱᱮ ᱤᱡ ᱩᱨᱩ, ᱩᱱᱠᱩ ᱤᱡ ᱩᱨᱩ ᱞᱟᱜᱟ ᱞᱟᱹᱜᱤᱫ ᱪᱮᱫ ᱱᱩᱱ ᱢᱟᱨᱟᱝ ᱦᱟᱯᱟ ᱵᱤᱱ ᱟᱹᱜᱩ ᱟᱠᱟᱫ? ᱮ ᱪᱚᱭᱛᱟ, ᱦᱳᱭ᱾ ᱪᱮᱫ ᱮᱢ ᱞᱟᱸᱫᱟᱭᱟᱹᱧ ᱠᱟᱱᱟ? ᱦᱮᱸ? ᱞᱟᱸᱫᱟᱭᱟᱹᱧ ᱠᱟᱱᱟ? ᱵᱟᱝᱟ, ᱞᱟᱸᱫᱩ ᱫᱚ ᱵᱟᱝᱟ, ᱞᱟᱸᱫᱩ ᱫᱚ ᱵᱟᱝᱟ᱾ ᱞᱟᱸᱫᱟᱭᱟᱹᱧ ᱠᱟᱱᱟ? ᱱᱚᱣᱟ ᱡᱮ ᱦᱟᱯᱟ ᱟᱹᱜᱩ ᱠᱟᱛᱮ ᱵᱤᱱ ᱦᱮᱡ ᱟᱠᱟᱱᱟ, ᱢᱟᱫ ᱦᱟᱯᱟ᱾ ᱭᱟ, ᱱᱚᱣᱟ ᱫᱚ ᱟᱢ ᱠᱷᱟᱹᱛᱤᱨᱤᱧ ᱦᱮᱡ ᱟᱠᱟᱱᱟ, ᱵᱩᱡᱷᱟᱹᱣ᱾ ᱟᱢ ᱡᱮᱢ ᱞᱟᱹᱭ ᱫᱚ ᱯᱮᱴᱷᱟᱬᱤᱧ ᱯᱟᱱᱛᱮ ᱠᱟᱱᱟ, ᱡᱩᱫᱤ ᱵᱟᱢ ᱯᱟᱸᱡᱟ ᱧᱟᱢᱮᱭᱟ, ᱛᱚᱵᱮ ᱫᱚ ᱯᱟᱸᱡᱟᱧ ᱜᱚᱲᱚ ᱟᱢᱟ᱾ ᱟᱨ ᱩᱱ ᱡᱚᱠᱷᱟᱜ ᱢᱟ ᱦᱟᱯᱟ ᱫᱚᱨᱠᱟᱨᱚᱜ ᱜᱮ᱾ ᱫᱚᱨᱠᱟᱨ, ᱫᱚᱨᱠᱟᱨ, ᱦᱮᱸ? ᱫᱚᱨᱠᱟᱨ, ᱚᱫᱷᱟᱣ ᱦᱩᱭᱩᱜᱼᱟ ᱥᱮ? ᱟᱫᱚ ᱛᱚᱵᱮ ᱯᱮᱴᱷᱟᱬ ᱫᱚ ᱱᱩᱜᱼᱩ ᱱᱩᱭ? ᱯᱮᱴᱷᱟᱬ, ᱯᱮᱴᱷᱟᱬ ᱫᱚ ᱱᱩᱭ ᱜᱮ᱾ ᱩᱱᱤ ᱜᱮ? ᱱᱩᱭ ᱜᱮ, ᱦᱳᱭ᱾ ᱦᱳᱭ, ᱩᱱᱤ ᱜᱮ᱾ ᱟᱞᱮ ᱴᱚᱞᱟ ᱦᱮᱡ ᱠᱟᱛᱮ ᱟᱞᱮ ᱥᱮᱫ ᱨᱮ ᱯᱮᱴᱷᱟᱬᱮᱢ ᱫᱚᱦᱚ ᱠᱟᱫᱮᱭᱟ᱾ ᱫᱚᱦᱚ ᱠᱟᱫᱮᱭᱟ᱾ ᱟᱨ ᱫᱤᱱ ᱦᱤᱞᱳᱜ ᱧᱤᱫᱟᱹ ᱯᱟᱸᱡᱟᱢ ᱦᱤᱡᱩᱜ ᱠᱟᱱᱟ ᱵᱟᱝ? ᱪᱮᱫ ᱠᱷᱟᱹᱛᱤᱨ? ᱵᱟᱝᱟ, ᱵᱟᱝᱟ, ᱪᱮᱫ ᱠᱷᱟᱹᱛᱤᱨ? ᱚᱱᱮ ᱵᱤᱱ ᱵᱟᱲᱟᱭ ᱜᱮᱭᱟ ᱯᱟᱨᱟ ᱢᱤᱫᱴᱟᱝ ᱠᱟᱛᱷᱟ᱾ ᱦᱮᱸ᱾ ᱪᱮᱫ ᱢᱟᱥᱮ? ᱪᱮᱫ? ᱯᱩᱥᱤ ᱜᱩᱱᱩᱨ ᱜᱟᱹᱰᱤ ᱧᱤᱫᱟᱹᱭ ᱫᱟᱹᱲᱟ᱾ ᱟᱪᱪᱷᱟ, ᱟᱪᱪᱷᱟ, ᱯᱩᱥᱤ ᱜᱩᱱᱩᱨ ᱜᱟᱹᱰᱤ ᱧᱤᱫᱟᱹᱭ ᱫᱟᱹᱲᱟ᱾ ᱚ, ᱧᱤᱫᱟᱹ ᱚᱱᱮ ᱡᱮ ᱫᱟᱹᱲ ᱫᱚᱭ, ᱚᱱᱟ ᱨᱤᱱᱤᱡ ᱰᱟᱭᱵᱷᱟᱨ ᱫᱚ ᱛᱚᱵᱮ ᱟᱢ? ᱦᱮᱸ? ᱯᱩᱥᱤ ᱜᱩᱱᱩᱨ ᱜᱟᱹᱰᱤ ᱰᱟᱭᱵᱷᱟᱨ ᱫᱚ ᱛᱚᱵᱮ ᱵᱟᱝ? ᱚᱠᱟ ᱨᱮᱭᱟᱜ ᱴᱨᱮᱱᱤᱝ ᱮᱢ ᱪᱮᱫ ᱞᱮᱫᱟ? ᱦᱮᱸ? ᱚᱠᱟᱨᱮ ᱴᱨᱮᱱᱤᱝ ᱮᱢ ᱪᱮᱫ ᱞᱮᱫᱟ? ᱵᱩᱢᱵᱟᱭ᱾ ᱵᱩᱢᱵᱟᱭ? ᱵᱩᱢᱵᱟᱭ᱾ ᱦᱟᱯᱮ, ᱦᱟᱯᱮ, ᱦᱟᱯᱮ᱾ ᱵᱩᱢᱵᱟᱭ᱾ ᱤᱧ ᱡᱟᱦᱟᱸᱧ ᱵᱩᱡᱷᱟᱹᱣᱮᱫᱼᱟ, ᱦᱮᱸ᱾ ᱟᱹᱵᱤᱱᱟᱜ ᱟᱹᱵᱤᱱᱟᱜ ᱪᱚᱴ ᱵᱚᱦᱚᱜ ᱨᱮ ᱨᱟᱹᱜᱤ ᱨᱟᱠᱟᱵ ᱮᱱᱟ, ᱱᱤᱛᱚᱜ ᱢᱟᱰᱤᱧ ᱞᱟᱹᱜᱤᱫ ᱵᱤᱱ᱾ ᱦᱟᱯᱮ, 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 ᱟᱞᱚ, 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 ᱵᱟᱵᱤᱱ ᱵᱟᱡᱟᱣ ᱞᱤᱫᱤᱧᱟ, ᱟᱞᱚᱵᱤᱱ ᱵᱟᱡᱟᱣ᱾ ᱦᱟᱯᱮ, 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 ᱤᱧ ᱢᱤᱫᱴᱟᱝ ᱠᱟᱛᱷᱟᱧ ᱠᱩᱞᱤ ᱵᱤᱱᱟ᱾ ᱵᱟᱹᱧ ᱵᱟᱡᱟᱣ ᱫᱟᱲᱮᱭᱟᱜᱼᱟ᱾ ᱤᱧ ᱢᱤᱫᱴᱟᱝ ᱠᱟᱛᱷᱟ ᱢᱟᱲᱟᱝ ᱞᱟᱹᱭᱟᱹᱧ ᱢᱮ, ᱟᱫᱚ ᱵᱚᱨᱚᱝ ᱤᱧ ᱜᱮ ᱫᱮᱭᱟᱧ ᱫᱮᱠᱷᱟᱣᱟ, ᱤᱧ ᱜᱮ ᱫᱮᱭᱟᱧ ᱫᱮᱠᱷᱟᱣᱟ᱾ ᱟᱹᱵᱤᱱ ᱡᱮ ᱱᱩᱱ ᱢᱟᱨᱟᱝ ᱦᱟᱯᱟ ᱵᱤᱱ ᱟᱹᱜᱩ ᱟᱠᱟᱫ ᱫᱚ, ᱱᱚᱣᱟ ᱫᱚ ᱪᱮᱫ? ᱱᱚᱣᱟ ᱫᱚ ᱪᱮᱫ ᱫᱚ ᱡᱟᱦᱟᱸ ᱟᱠᱟᱱ ᱜᱮ᱾ ᱟᱹᱵᱤᱱ ᱤᱱᱟᱹ ᱦᱤᱞᱳᱜ ᱠᱷᱚᱱ ᱜᱮ ᱱᱚᱣᱟ ᱜᱟᱢᱪᱷᱟ ᱛᱮ ᱧᱮᱞᱮᱫ ᱵᱤᱱᱟ, ᱛᱟ ᱢᱟᱱᱮ ᱪᱮᱫ ᱟᱹᱵᱤᱱ ᱤᱡ ᱵᱤᱱ ᱟᱹᱨᱩᱵ ᱟᱠᱟᱱᱟ ᱥᱮ ᱟᱹᱵᱤᱱ ᱫᱚ ᱤᱡ ᱡᱟᱹᱴᱤ ᱛᱮᱜᱮ ᱵᱤᱱ ᱦᱮᱡ ᱟᱠᱟᱱᱟ? ᱮᱱᱮ ᱤᱱ ᱦᱤᱞᱳᱜ ᱵᱟ᱾ ᱤᱱᱟᱹ ᱦᱤᱞᱳᱜ ᱢᱟ ᱟᱹᱵᱤᱱᱟᱜ ᱤᱡ ᱪᱮᱛᱟᱱ ᱨᱤᱧ ᱜᱷᱚᱞᱴᱟᱣ ᱞᱮᱱ ᱠᱷᱟᱹᱛᱤᱨ ᱛᱮ ᱟᱞᱮ ᱚᱲᱟᱜ ᱦᱚᱸ ᱵᱟᱠᱚ ᱵᱚᱞᱚ ᱦᱚᱪᱚᱣᱟᱹᱧ ᱠᱟᱱ ᱛᱟᱦᱮᱸᱫ᱾ ᱟᱪᱪᱷᱟ᱾ ᱟᱨ ᱡᱩᱫᱤ ᱦᱚᱸ ᱵᱟᱹᱲᱤᱭᱟᱹ ᱫᱩᱠ ᱛᱮᱠᱚ ᱵᱚᱞᱚ ᱦᱚᱪᱚᱣᱟᱫᱤᱧᱟ, ᱚᱱᱟ ᱤᱡ ᱥᱚ ᱛᱮ ᱡᱟᱹᱯᱤᱫ ᱦᱚᱸ ᱵᱟᱠᱚ ᱡᱟᱹᱯᱤᱫ ᱫᱟᱲᱮ ᱟᱠᱟᱫᱟ ᱛᱟᱞᱮ ᱟᱞᱮ ᱚᱲᱟᱜ ᱦᱚᱸ᱾ ᱟᱪᱪᱷᱟ᱾ ᱤᱱ ᱦᱤᱞᱳᱜᱟᱜ ᱠᱟᱛᱷᱟ ᱜᱮᱢ ᱩᱭᱦᱟᱹᱨ ᱠᱟᱜᱼᱟ ᱵᱟ? ᱤᱱᱟᱹ ᱦᱤᱞᱳᱜᱟᱜ ᱠᱟᱛᱷᱟ᱾ ᱢᱟᱹᱱᱢᱤ ᱫᱚ ᱪᱮᱫ 15 ᱫᱤᱱ ᱜᱟᱱ ᱤᱡ ᱡᱮᱴᱮ ᱛᱮᱠᱚ ᱛᱟᱦᱮᱱᱟ ᱵᱟᱭᱟ? ᱵᱟᱝᱟ, ᱢᱟᱱᱮ ᱟᱹᱵᱤᱱ ᱤᱱᱟᱹ ᱜᱟᱢᱪᱷᱟ ᱛᱮᱜᱮ ᱢᱮᱱᱟᱜ ᱵᱤᱱᱟ ᱛᱚ? ᱜᱟᱢᱪᱷᱟ ᱢᱮᱱ ᱫᱚ ᱪᱮᱫ ᱵᱟᱹᱧ ᱪᱚᱠᱞᱟᱭᱮᱜᱼᱟ? ᱱᱚᱛᱮ ᱤᱧ ᱥᱮᱱᱮᱢ ᱴᱷᱮᱞᱟᱭᱮᱜᱼᱟ, ᱜᱟᱢᱪᱷᱟ ᱪᱤᱠᱟᱹᱭᱮᱱᱟ, ᱤᱡ ᱡᱮᱴᱮ ᱛᱮ ᱥᱮᱢ ᱟᱹᱨᱩᱵ ᱟᱠᱟᱱᱟ, ᱚᱱᱟ ᱵᱟ? ᱟᱢᱟᱜ ᱵᱷᱩᱞ ᱫᱚ ᱵᱟᱢ ᱧᱮᱞ ᱧᱟᱢᱮᱜᱼᱟ? ᱱᱚᱰᱮ ᱯᱩᱥᱤ ᱜᱩᱱᱩᱨ ᱜᱟᱹᱰᱤᱢ ᱞᱟᱜᱟᱭᱮᱜᱼᱟ᱾